ᱥᱟᱱᱟᱢ ᱠᱚ ᱡᱚᱦᱟᱨ᱾ ᱥᱟᱶᱛᱮ ᱫᱮ ᱫᱮᱞᱟ, ᱤᱧᱟᱹᱜ, ᱟᱯᱮᱭᱟᱜ, ᱟᱵᱚᱣᱟᱜ, ᱟᱵᱚ ᱥᱟᱱᱟᱢ ᱠᱚᱣᱟᱜ ᱱᱚᱣᱟ ᱫᱷᱚᱱᱚᱱ ᱫᱤᱭᱚᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱥᱟᱶᱛᱮ ᱟᱯᱮ ᱥᱟᱱᱟᱢ ᱠᱚ ᱫᱚᱦᱲᱟ ᱛᱮ ᱤᱧ ᱥᱮᱫ ᱠᱷᱚᱱ ᱜᱩᱱᱢᱟᱱ ᱞᱟᱥᱟᱬᱦᱮᱫ ᱜᱚᱰ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱫᱮᱞᱟ ᱵᱚ, ᱛᱮᱦᱮᱧ ᱫᱚ ᱱᱚᱣᱟ ᱤᱧᱟᱹᱜ ᱫᱷᱚᱨᱚᱢ ᱫᱤᱭᱚᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱦᱚᱛᱮᱛᱮ ᱵᱷᱟᱜᱽᱢᱟᱛ ᱢᱩᱨᱢᱩ ᱥᱮᱫ ᱠᱷᱚᱱᱤᱧ ᱟᱸᱡᱚᱢ ᱟᱯᱮ ᱛᱟᱵᱚᱱᱟ ᱢᱤᱫ ᱫᱩᱠᱷᱟᱹᱞᱤᱭᱟᱹ ᱫᱩᱠ ᱠᱟᱛᱷᱟ᱾ ᱥᱩᱥᱟᱹᱨᱤᱭᱟᱹ ᱢᱟᱭ ᱪᱷᱩᱴᱟᱹᱣ ᱠᱚᱜ ᱜᱮ ᱥᱩᱥᱟᱹᱨ ᱠᱟᱹᱢᱤ ᱨᱮ᱾ ᱥᱩᱥᱟᱹᱨᱤᱭᱟᱹ ᱢᱟᱭ ᱪᱷᱩᱴᱟᱹᱣ ᱠᱚᱜ ᱜᱮ ᱥᱩᱥᱟᱹᱨ ᱠᱟᱹᱢᱤ ᱨᱮ᱾ ᱵᱩᱜᱤ ᱠᱷᱚᱱᱟᱜ ᱵᱟᱹᱲᱤᱡ ᱫᱤᱱᱟᱹᱢ ᱥᱟᱞᱟ ᱨᱮ᱾ ᱛᱮᱦᱮᱧᱟᱜ ᱱᱚᱣᱟ ᱵᱷᱤᱰᱤᱭᱳ ᱨᱮᱱᱟᱜ ᱢᱩᱬᱩᱛ ᱟᱥᱚᱞ ᱟᱲᱟᱝ, ᱦᱚᱯᱚᱱ ᱠᱤᱢᱤᱱ ᱛᱟᱞᱟᱨᱮ ᱡᱟᱱᱟᱢ ᱟᱭᱳ ᱡᱟᱞᱟᱨᱮ᱾ ᱦᱚᱯᱚᱱ ᱠᱤᱢᱤᱱ ᱛᱟᱞᱟᱨᱮ ᱡᱟᱱᱟᱢ ᱟᱭᱳ ᱡᱟᱞᱟᱨᱮ᱾ ᱛᱚᱵᱮ ᱟᱸᱡᱚᱢ ᱞᱮᱠᱷᱟᱱ ᱢᱮᱫ ᱠᱷᱚᱱ ᱢᱮᱫ ᱫᱟᱜ ᱜᱮ ᱡᱚᱨᱚᱜᱼᱟ᱾ ᱱᱚᱣᱟ ᱠᱟᱛᱷᱟ ᱩᱭᱦᱟᱹᱨ ᱛᱟᱭᱚᱢ ᱟᱭᱳ ᱵᱟᱵᱟ ᱠᱚ ᱦᱚᱯᱚᱱ ᱡᱚᱝ ᱦᱚᱸᱠᱚ ᱵᱚᱨᱚᱜᱼᱟ᱾ ᱡᱟᱱᱟᱢ ᱟᱭᱳ, ᱡᱟᱱᱟᱢ ᱟᱭᱳ ᱟᱥᱨᱟ ᱩᱢᱩᱞ ᱢᱮᱱ ᱞᱮᱠᱷᱟᱱ ᱠᱩᱫ ᱩᱢᱩᱞ ᱠᱷᱚᱱ ᱦᱚᱸ ᱜᱚᱢᱦᱮᱲᱟ᱾ ᱨᱟᱵᱟᱝ ᱫᱤᱱ ᱵᱩᱥᱩᱵ ᱠᱩᱸᱵᱟᱹ ᱚᱲᱟᱜ ᱠᱷᱚᱱ ᱟᱨᱦᱚᱸ ᱩᱨᱜᱩᱢᱟ᱾ ᱡᱟᱱᱟᱢ ᱟᱭᱳᱣᱟᱜ ᱛᱟᱨᱟ ᱟᱧᱪᱟᱨ ᱟᱴᱮᱫ ᱫᱚ ᱯᱟᱱᱠᱷᱟ ᱞᱟᱛᱟᱨ ᱯᱟᱴᱟ ᱯᱟᱞᱚᱝ ᱜᱚᱫᱤ ᱠᱷᱚᱱ ᱦᱚᱸ ᱟᱨᱦᱚᱸ ᱞᱩᱜᱩᱜᱼᱟ᱾ ᱡᱟᱱᱟᱢ ᱟᱭᱳ ᱥᱟᱶᱨᱮ ᱛᱟᱦᱮᱱ ᱠᱷᱟᱱ ᱦᱤᱸᱥᱟᱹ ᱦᱚᱭ ᱦᱤᱸᱥᱤᱫ ᱵᱟᱹᱲᱤᱡ ᱵᱟᱹᱨᱰᱩ ᱦᱚᱸ ᱵᱟᱝ ᱮ ᱜᱩᱨᱞᱟᱹᱣ ᱥᱮᱴᱮᱡ ᱠᱮᱢᱟ᱾ ᱡᱟᱱᱟᱢ ᱟᱭᱳ ᱫᱚ ᱩᱱᱟᱹᱜ ᱮ ᱫᱟᱲᱮᱭᱟ, ᱩᱱᱟᱹᱜ ᱮ ᱠᱮᱴᱮᱡᱼᱟ, ᱩᱱᱟᱹᱜ ᱮ ᱥᱮᱬᱟᱦᱟ, ᱩᱱᱟᱹᱜ ᱮ ᱢᱟᱨᱟᱝᱟ, ᱞᱟᱹᱭᱛᱮ ᱦᱤᱥᱟᱹᱵ ᱢᱚᱠᱟ ᱡᱚᱠᱷᱟ ᱠᱚᱢᱚᱜᱼᱟ᱾ ᱤᱧ ᱥᱟᱶᱛᱮ ᱟᱯᱮ ᱥᱟᱱᱟᱢ ᱠᱚᱯᱮ ᱵᱟᱰᱟᱭ ᱜᱮ ᱛᱟᱵᱚᱱᱟ᱾ ᱢᱮᱱᱠᱷᱟᱱ ᱟᱵᱚ ᱠᱚ ᱛᱟᱞᱟᱨᱮ ᱱᱚᱝᱠᱟᱱ ᱦᱚᱲ ᱦᱚᱸ ᱢᱮᱱᱟᱜ ᱟᱠᱟᱫ ᱠᱚᱜᱮᱭᱟ, ᱡᱟᱦᱟᱸ ᱫᱚ ᱟᱵᱚ ᱥᱚᱢᱟᱱ ᱵᱟᱨᱟᱵᱟᱹᱨᱤ ᱩᱭᱦᱟᱹᱨ ᱵᱟᱹᱱᱩᱜ ᱛᱟᱠᱚᱣᱟ, ᱪᱮ ᱟᱭᱳᱣᱟᱜ ᱜᱩᱱ ᱪᱤᱱᱛᱟᱹ ᱫᱟᱲᱮ ᱜᱮ ᱵᱟᱹᱱᱩᱜ ᱛᱟᱠᱚᱣᱟ᱾ ᱟᱨ ᱚᱱᱟ ᱫᱚ ᱧᱮᱞᱚᱜᱚᱜ ᱠᱟᱱᱟ ᱳᱰᱤᱥᱟ ᱢᱚᱭᱩᱨᱵᱷᱚᱸᱡᱽ ᱩᱫᱽᱲᱟᱹ ᱵᱞᱚᱠ ᱨᱮᱱᱟᱝ ᱵᱷᱩᱨᱞᱩᱵᱚᱱᱤ ᱟᱹᱛᱩ ᱨᱮ᱾ ᱢᱤᱫ ᱟᱭᱳ ᱨᱤᱱ ᱵᱟᱨᱭᱟ ᱵᱟᱨᱭᱟ ᱠᱟᱰᱟ ᱞᱮᱠᱟᱱ ᱦᱟᱢᱟᱠ ᱫᱟᱢᱟᱠ ᱦᱟᱨᱟ ᱦᱚᱯᱚᱱ ᱛᱟᱦᱮᱱ ᱛᱩᱞᱩᱡ 75 ᱵᱚᱪᱷᱚᱨ ᱨᱤᱱᱤᱡ ᱵᱟᱥᱤ ᱢᱟᱨᱰᱤ ᱧᱩᱛᱩᱢᱟᱱᱤᱡ ᱟᱭᱳ ᱦᱚᱲ ᱦᱟᱞᱮ ᱰᱷᱟᱞᱮ ᱨᱮ ᱢᱮᱱᱟᱜ ᱟᱠᱟᱫᱮᱭᱟ᱾ ᱚᱲᱟᱜ ᱠᱷᱚᱱ ᱠᱚ ᱞᱟᱜᱟ ᱟᱠᱟᱫᱮᱭᱟ᱾ ᱡᱟᱨᱢᱟᱫ ᱛᱚᱨᱢᱟᱫ ᱠᱚᱭ ᱠᱚᱭ ᱛᱮ ᱵᱟᱨ ᱥᱟᱹᱠᱲᱤ ᱫᱟᱠᱟ ᱡᱟᱴᱟᱜ ᱡᱟᱣᱨᱟ ᱠᱟᱛᱮ ᱞᱟᱡ ᱮ ᱵᱷᱟᱛᱟᱣᱮᱫ ᱛᱟᱭᱟ᱾ ᱥᱤᱧ ᱡᱟᱹᱯᱩᱫ, ᱧᱤᱫᱟᱹ ᱡᱟᱹᱯᱤᱫ, ᱢᱤᱫ ᱯᱟᱹᱭᱠᱷᱟᱱᱟ ᱨᱮ ᱡᱚᱞᱚᱱ ᱡᱤᱣᱤ ᱠᱷᱟᱸᱰᱟᱣᱮᱫ ᱛᱟᱭᱟᱭ᱾ ᱩᱱᱤ ᱟᱭᱳ ᱨᱤᱱ ᱦᱚᱯᱚᱱ ᱠᱤᱢᱤᱱ ᱢᱟ ᱦᱚᱯᱚᱱ ᱠᱤᱢᱤᱱ, ᱜᱚᱲᱚᱢ ᱜᱤᱫᱽᱨᱟᱹ ᱥᱟᱶᱛᱮ ᱜᱚᱲᱚᱢ ᱵᱟᱹᱦᱩ ᱠᱚ ᱛᱟᱦᱮᱱ ᱛᱩᱞᱩᱡ ᱩᱱᱤ ᱵᱟᱹᱥᱤ ᱢᱟᱹᱨᱰᱤ ᱟᱭᱳ ᱦᱚᱲᱟᱜ ᱩᱱᱟᱹᱜ ᱚᱵᱚᱥᱛᱟ ᱢᱮᱫ ᱛᱮ ᱧᱮᱞ ᱞᱮᱠᱷᱟᱱ ᱢᱮᱫ ᱫᱟᱜ ᱜᱮ ᱡᱚᱨᱚ ᱜᱚᱫᱚᱜᱼᱟ᱾ ᱛᱚᱵᱮ ᱫᱮᱞᱟ, ᱟᱭᱳ ᱵᱟᱹᱥᱤ ᱢᱟᱹᱨᱰᱤ ᱛᱤᱠᱤᱱᱟᱜ ᱚᱱᱟ ᱦᱟᱞᱮ ᱰᱷᱟᱞᱮ ᱠᱩᱰᱟᱹᱢ ᱥᱟᱛᱮ ᱡᱟᱸᱫᱮ ᱛᱟᱸᱫᱮᱜ ᱨᱮᱱᱟᱜ ᱟᱥᱚᱞ ᱥᱚᱛᱭᱚ ᱥᱟᱹᱨᱤ ᱠᱟᱛᱷᱟ ᱟᱹᱠᱤᱱᱟᱜ ᱢᱚᱪᱟ ᱠᱷᱚᱱ ᱜᱮᱵᱚ ᱟᱸᱡᱚᱢ ᱞᱮᱜᱮ᱾ ᱵᱟᱹᱥᱤ ᱵᱮᱵᱟ᱾ ᱪᱮᱫ ᱞᱟᱹᱜᱤᱫ ᱯᱟᱹᱭᱠᱷᱟᱱᱟ ᱨᱮᱵᱤᱱ ᱜᱤᱛᱤᱡ ᱠᱟᱱᱟ? ᱟᱫᱚ ᱜᱤᱛᱤᱡ ᱠᱟᱱᱟᱞᱤᱧ, ᱦᱚᱯᱚᱱ ᱠᱤᱢᱤᱱ ᱫᱟᱜ ᱫᱟᱠᱟ ᱦᱚᱸ ᱵᱟᱹᱠᱤᱱ ᱵᱩᱡᱷᱟᱹᱣ ᱞᱮᱜᱼᱟ, ᱥᱮ ᱩᱱᱠᱩ ᱜᱚᱲᱚᱢ ᱵᱟᱹᱦᱩ ᱠᱚᱦᱚᱸ ᱵᱟᱠᱚ ᱵᱩᱡᱷᱟᱹᱣ ᱞᱮᱫ ᱛᱤᱧᱟᱹ᱾ ᱚᱠᱚᱭ ᱦᱚᱸ ᱵᱟᱠᱚ ᱵᱩᱡᱷᱟᱹᱣ ᱞᱮᱫ ᱛᱤᱧ ᱠᱷᱟᱱ ᱟᱹᱰᱤ ᱫᱤᱱ ᱨᱮᱸᱜᱮᱡ ᱛᱤᱧ ᱛᱟᱦᱮᱸ ᱵᱟᱲᱟᱭᱮᱱᱟ, ᱴᱚᱞᱟ ᱠᱚᱨᱮᱧ ᱠᱚᱭ ᱵᱟᱲᱟ ᱟᱠᱟᱫᱼᱟ᱾ ᱴᱚᱞᱟ ᱦᱚᱲ ᱦᱚᱸᱠᱚ ᱮᱢ ᱠᱟᱹᱫᱤᱧ ᱜᱮᱭᱟ, ᱞᱟᱹᱭ ᱫᱟᱲᱮᱭᱟᱜ ᱜᱮᱭᱟ ᱠᱚ ᱩᱱᱠᱩ ᱦᱚᱸ᱾ ᱚᱱᱟ ᱤᱫᱤ ᱠᱟᱛᱮ ᱛᱤᱱᱟᱹᱜ ᱟᱫᱚ ᱦᱚᱲ ᱴᱷᱮᱱᱤᱧ ᱠᱚᱭ ᱠᱟᱛᱮᱢ ᱡᱚᱢᱟ? ᱟᱨ ᱫᱚᱥᱨᱟᱹ ᱚᱱᱟ ᱯᱷᱤᱨᱤ ᱪᱟᱣᱞᱮ ᱥᱚᱨᱠᱟᱨ ᱠᱚ ᱮᱢᱟᱜ ᱠᱟᱱ ᱫᱚ, ᱚᱱᱟ ᱯᱷᱤᱨᱤ ᱪᱟᱣᱞᱮ ᱩᱴᱷᱟᱹᱣ ᱟᱹᱜᱩ ᱠᱮᱫ ᱛᱤᱧ ᱟᱨ ᱫᱟᱨᱮᱧ ᱪᱚᱸᱫᱟ ᱠᱮᱫᱟ᱾ ᱛᱤᱱᱟᱹᱜ ᱫᱤᱱ ᱦᱩᱭᱱᱟ ᱯᱟᱹᱭᱠᱷᱟᱱᱟ ᱨᱮᱢ ᱜᱤᱛᱤᱡ? ᱟᱨ ᱦᱟᱱᱮ ᱥᱟᱠᱨᱟᱛ ᱵᱟᱨ ᱯᱮ ᱫᱚᱥᱟᱨ ᱠᱷᱚᱱ᱾ ᱛᱤᱱᱟᱹᱜ? ᱤᱧ ᱨᱤᱱ ᱥᱟᱱᱟᱢ ᱵᱚᱭᱦᱟ ᱟᱨ ᱢᱤᱥᱤ ᱠᱚ, ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ ᱟᱭᱳ ᱵᱟᱹᱥᱤ ᱢᱟᱹᱨᱰᱤ ᱛᱤᱠᱤᱱᱟᱜ ᱵᱟᱥᱠᱮ ᱟᱠᱟᱱ ᱫᱩᱠ ᱢᱮᱥᱟ ᱢᱟᱦᱟ ᱢᱟᱹᱦᱤᱛ ᱫᱩᱠᱷᱟᱹᱞᱤᱭᱟᱹ ᱫᱩᱠ ᱠᱟᱛᱷᱟ᱾ ᱡᱟᱱᱟᱢ ᱦᱚᱯᱚᱱ ᱠᱤᱢᱤᱱ ᱥᱟᱶᱛᱮ ᱜᱚᱲᱚᱢ ᱜᱚᱲᱚᱢ ᱵᱟᱹᱦᱩ ᱠᱚ ᱵᱟᱝᱠᱚ ᱪᱤᱱᱦᱟᱹᱣ ᱞᱮᱫᱮᱭᱟ ᱵᱚᱸᱜᱟ ᱥᱚᱢᱟᱱ ᱟᱭᱳ, ᱜᱚᱲᱚᱢ ᱟᱭᱳ᱾ ᱱᱚᱣᱟ ᱜᱮ ᱛᱮᱦᱮᱧᱟᱜ ᱢᱩᱬᱩᱫ ᱢᱩᱛᱩᱞ ᱟᱥᱚᱞ ᱟᱲᱟᱝ ᱫᱚ ᱦᱚᱯᱚᱱ ᱠᱤᱢᱤᱱ ᱛᱟᱞᱟᱨᱮ, ᱡᱟᱱᱟᱢ ᱟᱭᱳ ᱡᱟᱞᱟᱨᱮ, ᱜᱚᱲᱚᱢ ᱟᱭᱳ ᱟᱹᱰᱤ ᱡᱟᱞᱟᱨᱮ᱾ ᱛᱚᱵᱮ ᱚᱱᱟ ᱥᱟᱶ ᱥᱟᱶᱛᱮ ᱟᱭᱳ ᱵᱟᱹᱥᱤ ᱢᱟᱹᱨᱰᱤ ᱛᱤᱠᱤᱱᱤᱡ ᱢᱤᱫ ᱦᱚᱯᱚᱱ ᱵᱟᱞᱠᱟ ᱢᱟᱹᱨᱰᱤ ᱟᱹᱠᱤᱱ ᱥᱮᱫ ᱠᱷᱚᱱ ᱪᱮᱫ ᱠᱤᱱ ᱢᱮᱱ ᱦᱚᱪᱚ ᱟᱠᱟᱫᱼᱟ, ᱫᱮᱞᱟ ᱚᱱᱟ ᱦᱚᱸᱵᱚ ᱟᱸᱡᱚᱢ ᱞᱮᱜᱮ᱾ ᱟᱹᱞᱤᱧᱟᱜ ᱧᱩᱛᱩᱢ ᱦᱩᱭᱩᱜ ᱠᱟᱱᱟ ᱵᱟᱞᱠᱟ ᱢᱟᱹᱨᱰᱤ᱾ ᱵᱟᱹᱥᱤ ᱢᱟᱹᱨᱰᱤ ᱫᱚ ᱚᱠᱚᱭ? ᱤᱧ ᱟᱭᱳ᱾ ᱟᱢ ᱟᱭᱳ ᱡᱮ ᱯᱟᱹᱭᱠᱷᱟᱱᱟ ᱨᱮ ᱜᱤᱛᱤᱡ ᱠᱟᱱᱟᱭ, ᱪᱮᱫ ᱵᱤᱱ ᱢᱮᱱᱟ ᱵᱟᱹᱵᱩ? ᱟᱫᱚ ᱟᱹᱞᱤᱧᱟᱜ ᱢᱮᱱ ᱫᱚ ᱪᱮᱫ, ᱟᱞᱮ ᱚᱲᱟᱜ ᱢᱟ ᱦᱩᱡᱩᱲ ᱪᱟᱵᱟᱭᱮᱱᱟ᱾ ᱟᱫᱚ ᱩᱱᱤ ᱦᱚᱸ ᱚᱠᱟ ᱨᱮᱞᱤᱧ ᱫᱚᱦᱚᱭᱮᱭᱟ? ᱟᱞᱮ ᱢᱤᱫᱴᱟᱝ ᱦᱩᱰᱤᱧ ᱦᱩᱰᱤᱧ ᱞᱮ ᱪᱟᱹᱲᱭᱟᱹ ᱧᱚᱜ ᱠᱟᱣᱱᱟ, ᱚᱱᱟ ᱨᱮᱜᱮ ᱢᱮᱱᱟᱜ ᱞᱮᱭᱟ᱾ ᱟᱫᱚ ᱚᱱᱟ ᱠᱚ ᱜᱮ, ᱟᱫᱚ ᱠᱤᱥᱟᱹᱬ ᱢᱟ ᱥᱚᱨᱠᱟᱨ ᱢᱟ ᱪᱮᱫ ᱦᱚᱸ ᱵᱟᱭ ᱵᱩᱡᱷᱟᱹᱣ ᱟᱞᱮ ᱠᱟᱱᱟ᱾ ᱟᱫᱚ ᱩᱱᱤ ᱵᱩᱲᱦᱤ ᱚᱠᱟ ᱨᱮᱞᱤᱧ ᱫᱚᱦᱚᱭᱮᱭᱟ ᱥᱮ ᱟᱹᱞᱤᱧ ᱚᱠᱟ ᱨᱮᱞᱤᱧ ᱛᱟᱦᱮᱱᱟ? ᱟᱨ ᱰᱟᱹᱝᱨᱤ ᱢᱮᱨᱚᱢ ᱚᱠᱟ ᱠᱚᱨᱮ ᱞᱮ ᱫᱚᱦᱚ ᱠᱚᱣᱟ? ᱚᱱᱟ ᱠᱚᱜᱮ ᱥᱚᱨᱠᱟᱨ, ᱠᱤᱱᱛᱩ ᱥᱚᱨᱠᱟᱨ ᱢᱟ ᱛᱷᱨᱩ ᱛᱮᱢᱟ ᱟᱞᱮ ᱢᱟ ᱪᱮᱫ ᱦᱚᱸ ᱵᱟᱞᱮ ᱧᱟᱢᱮᱜᱼᱟ᱾ ᱦᱟᱱᱠᱟ ᱠᱚ ᱢᱮᱛᱟ ᱞᱮ ᱠᱟᱱᱟ, ᱱᱟᱝᱠᱟ ᱠᱚ ᱢᱮᱛᱟ ᱞᱮ ᱠᱟᱱᱟ, ᱢᱟᱱᱮ ᱦᱟᱱᱟ ᱵᱟᱹᱱᱩᱜ ᱛᱟᱯᱮᱭᱟ, ᱱᱟᱣᱟ ᱵᱟᱹᱱᱩᱜ ᱛᱟᱯᱮᱭᱟ, ᱦᱟᱱᱟ ᱜᱳᱞᱢᱟᱞ ᱜᱮ ᱛᱟᱯᱮᱭᱟ, ᱱᱟᱣᱟ ᱜᱳᱞᱢᱟᱞ ᱜᱮ ᱛᱟᱯᱮᱭᱟ, ᱚᱱᱟ ᱠᱚ ᱠᱟᱛᱷᱟ ᱠᱚᱜᱮ᱾ ᱟᱞᱮ ᱥᱚᱨᱠᱟᱨ ᱛᱷᱨᱩ ᱠᱷᱚᱱ ᱞᱮ ᱧᱟᱢ ᱞᱮᱠᱷᱟᱱ ᱫᱚ ᱟᱞᱮ ᱢᱤᱫᱴᱟᱝ ᱚᱲᱟᱜ ᱥᱚᱨᱠᱟᱨ ᱨᱮ ᱚᱲᱟᱜ ᱟᱯᱮ ᱠᱷᱟᱱ ᱫᱚ ᱟᱭᱳ ᱵᱤᱱ ᱤᱫᱤ ᱨᱩᱣᱟᱹᱲᱮᱭᱟ? ᱦᱮᱸ, ᱤᱫᱤ ᱨᱩᱣᱟᱹᱲ᱾ ᱟᱪᱪᱷᱟ, ᱟᱹᱵᱤᱱᱟᱜ ᱚᱲᱟᱜ ᱵᱟᱹᱱᱩᱜ ᱠᱷᱟᱹᱛᱤᱨ ᱮᱴᱟᱜ ᱨᱮ? ᱟᱫᱚ ᱚᱱᱠᱟ ᱜᱮ ᱟᱡ ᱚᱠᱟ ᱨᱮ ᱜᱤᱛᱤᱡ ᱟᱹᱞᱤᱧ, ᱟᱹᱞᱤᱧ ᱚᱠᱟ ᱨᱮᱞᱤᱧ ᱜᱤᱛᱤᱡᱼᱟ, ᱜᱤᱫᱽᱨᱟᱹ ᱯᱤᱫᱽᱨᱟᱹ ᱠᱚ ᱚᱠᱟ ᱨᱮᱞᱤᱧ ᱜᱤᱛᱤᱡ ᱠᱚ ᱛᱟᱹᱞᱤᱧᱟ, ᱚᱱᱟ ᱠᱚᱜᱮ ᱢᱤᱫᱴᱟᱝ ᱢᱟᱨᱟᱝ ᱯᱨᱳᱜᱨᱟᱢ ᱠᱚ ᱛᱟᱦᱮᱸ ᱠᱟᱱᱟ᱾ ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ, ᱟᱭᱳ ᱵᱟᱥᱤ ᱢᱟᱨᱰᱤ ᱛᱤᱠᱤᱱᱤᱡ ᱦᱚᱯᱚᱱ ᱵᱟᱞᱠᱟ ᱢᱟᱨᱰᱤ ᱛᱤᱠᱤᱱ ᱚᱠᱟ ᱞᱮᱠᱟᱱ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱭᱳ ᱵᱟᱥᱤ ᱢᱟᱨᱰᱤ ᱥᱟᱶᱛᱮ ᱵᱟᱨᱭᱟ ᱦᱚᱯᱚᱱ ᱠᱤᱢᱤᱱ ᱠᱚ ᱵᱤᱫᱟᱹᱞ ᱢᱟ ᱡᱚᱛᱚᱣᱟᱜ ᱜᱮ ᱱᱟᱯᱟᱭ ᱛᱟᱦᱮᱸ ᱠᱟᱱᱟ, ᱢᱮᱱᱠᱷᱟᱱ ᱜᱚᱲᱚᱢ ᱜᱤᱫᱽᱨᱟᱹ ᱚᱢᱚᱱ ᱦᱟᱨᱟ ᱡᱩᱣᱟᱹᱱ ᱵᱟᱯᱞᱟᱭᱮᱱ ᱛᱟᱭᱚᱢ ᱠᱷᱟᱱ ᱡᱚᱢ ᱧᱩ ᱠᱷᱟᱴᱚ ᱠᱚᱢ ᱮᱱᱟ ᱟᱨ ᱱᱚᱛᱮ ᱚᱲᱟᱜ ᱫᱩᱣᱟᱹᱨ ᱠᱩᱪᱤᱛ ᱮᱱᱟ᱾ ᱚᱱᱟᱛᱮ ᱟᱭᱳ ᱵᱟᱥᱤ ᱢᱟᱨᱰᱤ ᱛᱤᱠᱤᱱᱟᱜ ᱚᱵᱚᱥᱛᱟ ᱫᱚ ᱱᱚᱝᱠᱟ ᱦᱩᱭ ᱟᱠᱟᱱᱟ᱾ ᱛᱚᱵᱮ ᱱᱚᱣᱟ ᱠᱟᱛᱷᱟ ᱠᱚ ᱟᱸᱡᱚᱢ ᱠᱟᱛᱮ ᱟᱯᱮ ᱥᱤᱠᱷᱱᱟᱹᱛ ᱪᱮᱫ ᱯᱮ ᱧᱟᱢ ᱠᱮᱫ ᱛᱟᱵᱚᱱᱟ? ᱟᱭᱳ ᱪᱮ ᱜᱚᱲᱚᱢ ᱟᱭᱳ ᱠᱚ ᱟᱹᱫᱷᱩ ᱞᱮᱱᱠᱷᱟᱱ ᱪᱮᱫ ᱱᱚᱝᱠᱟ ᱜᱮᱵᱚ ᱞᱟᱜᱟ ᱠᱚᱣᱟ? ᱪᱮ ᱥᱚᱨᱠᱟᱨ ᱡᱩᱫᱤ ᱵᱟᱭ ᱵᱮᱸᱜᱮᱫ ᱟᱵᱚᱱ ᱠᱷᱟᱱ ᱱᱚᱝᱠᱟ ᱜᱮ ᱟᱭᱳ ᱜᱚᱲᱚᱢ ᱟᱭᱳ ᱠᱚᱫᱚ ᱵᱚ ᱡᱟᱸᱫᱮ ᱛᱟᱸᱫᱮ ᱠᱚᱣᱟ? ᱡᱩᱫᱤ ᱱᱚᱝᱠᱟ ᱠᱟᱹᱢᱤ ᱠᱟᱛᱮ ᱜᱮ ᱟᱵᱚᱣᱟᱜ ᱡᱚᱛᱚ ᱟᱥᱟ ᱟᱸᱥ ᱢᱚᱱᱮ ᱯᱩᱨᱚᱱᱚᱜᱼᱟ ᱟᱨ ᱱᱚᱝᱠᱟ ᱠᱟᱹᱢᱤ ᱠᱟᱛᱮ ᱜᱮ ᱥᱚᱨᱠᱟᱨᱮ ᱵᱮᱸᱜᱮᱫ ᱟᱵᱚᱱᱟ, ᱮᱱᱠᱷᱟᱱ ᱡᱚᱛᱚ ᱜᱮ ᱟᱬᱜᱟᱛ ᱨᱮ ᱱᱚᱣᱟ ᱠᱟᱹᱢᱤ ᱞᱟᱹᱜᱤᱫ ᱟᱹᱰᱤ ᱩᱥᱟᱹᱨᱟ ᱱᱚᱣᱟ ᱦᱚᱨ ᱰᱟᱦᱟᱨ ᱛᱮᱜᱮ ᱵᱚ ᱟᱬᱜᱚ ᱦᱤᱡᱩᱜᱼᱟ᱾ ᱛᱚᱵᱮ ᱱᱚᱣᱟ ᱠᱚ ᱤᱫᱤ ᱠᱟᱛᱮ ᱟᱯᱮ ᱥᱟᱱᱟᱢ ᱠᱚᱣᱟᱜ ᱩᱭᱦᱟᱹᱨ ᱵᱤᱪᱟᱹᱨ ᱪᱮᱫ? ᱥᱟᱱᱟᱢ ᱠᱚᱜᱮ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱱᱚᱣᱟ ᱤᱫᱤ ᱠᱟᱛᱮ ᱤᱧᱟᱹᱜ ᱩᱭᱦᱟᱹᱨ, ᱤᱧᱟᱹᱜ ᱵᱤᱪᱟᱹᱨ ᱫᱚ ᱱᱚᱣᱟ ᱜᱮ, ᱡᱟᱦᱟᱸᱭ ᱡᱟᱱᱟᱢ ᱟᱭᱳᱣᱟᱜ ᱠᱩᱠᱷᱤ ᱠᱷᱚᱱᱟᱜ ᱚᱯᱮᱞ ᱡᱟᱱᱟᱢ ᱠᱟᱛᱮ ᱱᱚᱣᱟ ᱫᱷᱩᱲᱤ ᱫᱷᱟᱹᱨᱛᱤ ᱨᱮ ᱡᱟᱸᱜᱟᱢ ᱞᱮᱵᱮᱫ ᱠᱟᱜᱼᱟ, ᱥᱤᱧ ᱧᱤᱫᱟᱹ ᱥᱚᱢᱟᱱ ᱠᱟᱛᱮ ᱫᱩᱠ ᱢᱩᱦᱤᱢ ᱟᱭᱳ ᱜᱮ ᱟᱛᱟᱝ ᱫᱟᱨᱟᱢ ᱠᱟᱛᱮ ᱥᱩᱠ ᱮ ᱮᱢ ᱠᱟᱢᱟ᱾ ᱩᱫᱽᱜᱟᱹᱨ ᱵᱮᱲᱟ ᱚᱱᱟ ᱟᱭᱳᱣᱟᱜ ᱚᱲᱮᱡ ᱟᱧᱪᱟᱨ ᱤᱣᱤᱨ ᱟᱹᱪᱩᱨᱟᱛᱮ ᱦᱮᱢᱟᱞ ᱯᱟᱱᱠᱷᱟ ᱨᱮᱱᱟᱜ ᱦᱤᱸᱥᱤᱫ ᱦᱚᱭᱮ ᱟᱹᱜᱩᱣᱟᱢᱟ, ᱡᱟᱦᱟᱸ ᱫᱚ ᱩᱫᱽᱜᱟᱹᱨ ᱛᱟᱢᱮ ᱥᱟᱦᱟ ᱠᱟᱜ ᱛᱟᱢᱟ᱾ ᱟᱨ ᱨᱟᱵᱟᱝ ᱵᱮᱲᱟ ᱦᱚᱸ ᱴᱷᱤᱠ ᱚᱱᱠᱟ ᱜᱮ ᱟᱭᱳ ᱜᱮ ᱨᱟᱵᱟᱝ ᱟᱯᱱᱟᱨ ᱠᱟᱛᱮ ᱠᱚᱞᱮ ᱨᱮᱱᱟᱝ ᱩᱨᱜᱩᱢ ᱟᱦᱞᱟ ᱮᱞᱟᱝ ᱛᱮ ᱦᱟᱹᱢᱵᱩᱫ ᱩᱨᱜᱩᱢ ᱡᱟᱹᱯᱤᱫ ᱠᱟᱢᱟᱭ᱾ ᱩᱫᱽᱜᱟᱹᱨ ᱨᱩᱣᱟᱹ ᱨᱟᱵᱟᱝ ᱠᱷᱚᱱ ᱮᱛᱚᱦᱚᱵ ᱠᱟᱛᱮ ᱨᱮᱸᱜᱮᱡ ᱛᱮᱛᱟᱝ, ᱥᱤᱠᱲᱤᱡ ᱢᱩᱡ ᱴᱷᱮᱱ ᱠᱷᱚᱱ ᱡᱚᱛᱚᱣᱟᱜ ᱠᱷᱚᱱᱮ ᱚᱣᱟᱨ ᱦᱟᱨᱟ ᱢᱟᱨᱟᱝ ᱠᱟᱢᱟ᱾ ᱡᱮᱢᱚᱱ ᱦᱟᱨᱟ ᱦᱚᱯᱚᱱᱟᱜ ᱫᱟᱲᱮ ᱟᱭᱳ ᱟᱹᱫᱷᱩᱲ ᱚᱠᱛᱚ ᱨᱮ ᱥᱩᱠ ᱛᱮ ᱱᱟᱯᱟᱭ ᱛᱮ ᱡᱚᱢ ᱫᱟᱲᱮᱭᱟᱜ ᱠᱮᱢᱟᱭ᱾ ᱚᱱᱟ ᱛᱮᱜᱮ ᱟᱭᱳ ᱵᱟᱵᱟ ᱫᱚᱠᱚ ᱦᱚᱱ ᱦᱚᱯᱚᱱ ᱡᱚᱝᱟ᱾ ᱢᱮᱱᱠᱷᱟᱱ ᱛᱮᱦᱮᱧ ᱦᱟᱨᱟ ᱦᱚᱯᱚᱱᱟᱜ ᱫᱟᱲᱮ ᱡᱚᱢ ᱵᱤᱫᱟᱹᱞ ᱵᱟᱹᱥᱤ ᱢᱟᱹᱨᱰᱤ ᱟᱭᱳ ᱦᱚᱲ ᱫᱚ ᱜᱚᱲᱚᱢ ᱜᱤᱫᱽᱨᱟᱹ ᱜᱚᱲᱚᱢ ᱵᱟᱹᱦᱩ ᱛᱟᱦᱮᱱ ᱛᱩᱞᱩᱡ ᱦᱟᱞᱮ ᱰᱷᱟᱞᱮ ᱡᱟᱸᱫᱮ ᱛᱟᱫᱮ ᱠᱩᱰᱟᱹᱢ ᱥᱟᱛᱮ 9 ᱢᱟᱹᱦᱱᱟᱹ ᱪᱮ 9 ᱢᱟᱥᱚ ᱯᱟᱹᱭᱠᱷᱟᱱᱟ ᱨᱮ ᱛᱟᱦᱮᱸ ᱠᱟᱱᱟᱭ᱾ ᱱᱚᱣᱟ ᱠᱚ ᱤᱫᱤ ᱠᱟᱛᱮ ᱟᱯᱮ ᱡᱟᱦᱟᱱᱟᱜ ᱜᱮᱯᱮ ᱢᱮᱱ, ᱢᱮᱱᱠᱷᱟᱱ ᱤᱧ ᱫᱚ ᱱᱚᱣᱟ ᱜᱤᱧ ᱢᱮᱱᱟ, ᱥᱚᱨᱠᱟᱨᱮ ᱵᱮᱸᱜᱮᱫ ᱟᱢ ᱵᱟᱭ ᱵᱮᱸᱜᱮᱫ ᱟᱢ, ᱡᱟᱱᱟᱢ ᱟᱭᱳ ᱜᱚᱲᱚᱢ ᱟᱭᱳ ᱫᱚ ᱱᱚᱝᱠᱟ ᱯᱟᱹᱭᱠᱷᱟᱱᱟ ᱨᱮ ᱜᱤᱛᱤᱡ ᱫᱩᱲᱩᱵ ᱢᱚᱡᱽᱵᱩᱨ ᱫᱚᱨᱠᱟᱨ ᱵᱟᱝ ᱠᱟᱱᱟ᱾ ᱡᱚᱢᱟᱜ ᱠᱩᱲᱟᱹᱜ ᱵᱟᱝ ᱠᱩᱲᱟᱹᱜ, ᱦᱚᱲᱟᱜ ᱫᱩᱣᱟᱹᱨ ᱫᱩᱣᱟᱹᱨ ᱠᱚᱭ ᱠᱚᱭ ᱛᱮ ᱟᱹᱥᱩᱞᱚᱜ ᱱᱚᱝᱠᱟ ᱠᱚᱥᱴᱚ ᱜᱮ ᱵᱟᱝ ᱮᱢ ᱫᱚᱨᱠᱟᱨ ᱛᱟᱦᱮᱸ ᱠᱟᱱᱟ᱾ ᱛᱚᱵᱮ ᱱᱚᱣᱟ ᱨᱮ ᱥᱚᱨᱠᱟᱨᱟᱜ ᱫᱚ ᱵᱷᱩᱞ ᱵᱟᱹᱲᱤᱡ ᱫᱚ ᱵᱟᱹᱱᱩᱜᱼᱟ, ᱵᱟᱹᱲᱤᱡ ᱫᱚ ᱟᱡ ᱨᱤᱱ ᱦᱚᱯᱚᱱ, ᱟᱡ ᱨᱤᱱ ᱜᱚᱲᱚᱢ ᱜᱤᱫᱽᱨᱟᱹ ᱦᱟᱜ ᱜᱮ᱾ ᱟᱢᱟᱜ ᱟᱫᱷᱟᱨ ᱵᱷᱳᱴᱟᱨ ᱠᱷᱚᱱ ᱨᱟᱥᱚᱱ ᱠᱟᱨᱰ ᱠᱷᱟᱛᱟ ᱠᱷᱟᱛᱤᱭᱟᱱ ᱡᱚᱠᱷᱚᱱ ᱴᱷᱤᱠ ᱴᱷᱤᱠᱟᱹᱬ ᱵᱟᱝ ᱛᱟᱦᱮᱱ ᱠᱟᱱ ᱛᱟᱢᱟ, ᱟᱢᱟᱜ ᱠᱟᱜᱚᱡᱽ ᱯᱚᱛᱚᱨ ᱦᱚᱸ ᱡᱩᱫᱤ ᱥᱩᱫᱷᱟᱹᱨ ᱵᱟᱢ ᱫᱟᱲᱮᱭᱟᱜᱼᱟ, ᱥᱚᱨᱠᱟᱨ ᱴᱷᱮᱱ ᱠᱷᱚᱱ ᱥᱚᱦᱟᱭᱚᱛᱟ ᱥᱚᱦᱚᱡᱳᱜᱽ ᱫᱚ ᱪᱤᱠᱟᱹᱛᱮᱢ ᱧᱟᱢᱟ? ᱚᱱᱟ ᱢᱮᱱᱛᱮ ᱪᱮᱫ ᱟᱢ ᱡᱟᱱᱟᱢ ᱟᱭᱳ, ᱟᱢ ᱜᱚᱲᱚᱢ ᱟᱭᱳ ᱥᱚᱨᱠᱟᱨᱟᱜ ᱵᱟᱨ ᱵᱚᱡᱷᱟᱢ ᱫᱤᱯᱤᱞᱟᱭᱟ? ᱱᱚᱣᱟ ᱠᱚᱫᱚ ᱟᱹᱰᱤ ᱢᱟᱨᱟᱝ ᱯᱟᱯ ᱠᱟᱱᱟ᱾ ᱟᱡ ᱨᱤᱱ ᱦᱚᱯᱚᱱ ᱥᱟᱶᱛᱮ ᱜᱚᱲᱚᱢ ᱜᱚᱲᱚᱢ ᱵᱟᱹᱦᱩ ᱠᱚ ᱡᱚᱛᱚ ᱠᱚ ᱯᱟᱹᱯᱤ ᱠᱟᱱᱟ᱾ ᱚᱱᱟᱛᱮ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱟᱛ ᱢᱩᱨᱢᱩ ᱱᱚᱣᱟ ᱜᱤᱧ ᱢᱮᱱᱟ, ᱟᱭᱳ ᱵᱟᱹᱥᱤ ᱢᱟᱹᱨᱰᱤ ᱨᱤᱱ ᱦᱚᱯᱚᱱ, ᱜᱚᱲᱚᱢ ᱜᱚᱲᱚᱢ ᱵᱟᱹᱦᱩ ᱠᱚᱫᱚ ᱟᱹᱛᱩ ᱦᱚᱲᱛᱮ 9 ᱢᱟᱹᱦᱱᱟᱹ 9 ᱢᱟᱥ ᱵᱟᱝ ᱠᱟᱛᱮ ᱨᱮᱦᱚᱸ 9 ᱫᱤᱱ ᱯᱟᱹᱭᱠᱷᱟᱱᱟ ᱨᱮ ᱜᱤᱛᱤᱡ ᱫᱩᱲᱩᱵ ᱞᱟᱹᱜᱤᱫ ᱟᱠᱚ ᱯᱟᱹᱨᱤ ᱵᱚᱲᱦᱮ ᱠᱚᱢᱟ ᱟᱨ ᱵᱟᱹᱴᱤ ᱥᱟᱵ ᱠᱟᱛᱮ ᱫᱩᱣᱟᱹᱨ ᱫᱩᱣᱟᱹᱨ ᱟᱠᱚ ᱯᱟᱹᱨᱤ ᱠᱚᱠᱚᱭ ᱵᱷᱮᱡᱟ ᱠᱚᱢᱟ᱾ ᱟᱨ ᱟᱭᱳ ᱵᱟᱹᱥᱤ ᱢᱟᱹᱨᱰᱤ ᱫᱚ ᱟᱡᱨᱤᱱ ᱦᱚᱯᱚᱱ ᱠᱤᱢᱤᱱ ᱜᱚᱲᱚᱢ ᱜᱚᱲᱚᱢ ᱵᱟᱹᱦᱩ ᱡᱟᱦᱟᱸ ᱨᱮᱠᱚ ᱛᱟᱦᱮᱱ ᱠᱟᱱᱟ, ᱢᱟᱱᱮ ᱫᱚ ᱟᱠᱚ ᱚᱲᱟᱜ, ᱩᱱᱤ ᱟᱭᱳ ᱵᱟᱹᱥᱤ ᱢᱟᱹᱨᱰᱤ ᱫᱚ ᱟᱠᱚ ᱚᱲᱟᱜ ᱤᱫᱤ ᱦᱚᱴᱚ ᱠᱟᱭ ᱢᱟ᱾ ᱟᱨ ᱡᱩᱫᱤ ᱵᱟᱝ ᱠᱚ ᱛᱟᱦᱮᱸ ᱦᱚᱪᱚᱣᱟᱭᱟ ᱟᱡᱨᱤᱱ ᱜᱚᱲᱚᱢ ᱜᱚᱲᱚᱢ ᱵᱟᱹᱦᱩ ᱦᱚᱯᱚᱱ ᱠᱤᱢᱤᱱ, ᱮᱱᱠᱷᱟᱱ ᱩᱱᱠᱩ ᱦᱚᱸ ᱟᱹᱛᱩ ᱦᱚᱲᱛᱮ ᱫᱷᱚᱢᱚᱠ ᱫᱷᱚᱢᱠᱟᱣ ᱮᱢᱟ ᱠᱚᱢᱟ ᱡᱮ ᱡᱩᱫᱤ ᱵᱟᱠᱚ ᱛᱟᱦᱮᱸ ᱦᱚᱪᱚᱣᱟᱭᱟ, ᱟᱹᱛᱩ ᱦᱚᱲᱛᱮ ᱡᱟᱦᱟᱸ ᱞᱮ ᱨᱟᱭᱟ ᱚᱱᱟ ᱨᱮᱜᱮ ᱛᱟᱦᱮᱸ ᱦᱩᱭᱩᱜ ᱛᱟᱯᱮᱭᱟ᱾ ᱚᱱᱟ ᱦᱤᱥᱟᱹᱵ ᱛᱮ ᱫᱷᱚᱢᱚᱠ ᱫᱷᱚᱢᱠᱟᱣ ᱮᱢ ᱠᱟᱛᱮ ᱩᱱᱤ ᱟᱭᱳ ᱦᱚᱲ ᱫᱚ ᱟᱠᱚ ᱚᱲᱟᱜ ᱨᱮ ᱛᱟᱦᱮᱸ ᱞᱟᱹᱜᱤᱫ ᱵᱟᱫᱽᱫᱷᱚ ᱟᱨ ᱵᱚᱲᱦᱮ ᱚᱪᱚ ᱠᱚᱢᱟ᱾ ᱛᱚᱵᱮ ᱮᱱᱟᱝ ᱠᱚ ᱵᱩᱡᱷᱟᱹᱣᱟ ᱩᱱᱠᱩ ᱯᱟᱹᱯᱤ ᱡᱟᱱᱟᱢ ᱟᱭᱳ ᱪᱮ ᱜᱚᱲᱚᱢ ᱟᱭᱳᱣᱟᱜ ᱢᱮᱫ ᱫᱟᱜ ᱨᱮᱱᱟᱜ ᱜᱩᱱ ᱫᱚ᱾ ᱱᱚᱣᱟ ᱫᱩᱠ ᱢᱮᱥᱟ ᱫᱩᱠᱷᱟᱹᱞᱤᱭᱟᱹ ᱠᱟᱛᱷᱟ ᱦᱚᱯᱚᱱ ᱠᱤᱢᱤᱱ ᱛᱟᱞᱟᱨᱮ, ᱡᱟᱱᱟᱢ ᱟᱭᱳ ᱡᱟᱞᱟᱨᱮ, ᱱᱚᱣᱟ ᱠᱚ ᱟᱸᱡᱚᱢ ᱠᱟᱛᱮ ᱟᱯᱮᱭᱟᱜ ᱵᱤᱪᱟᱹᱨ ᱢᱟ ᱱᱟᱦᱟᱜ ᱯᱮ ᱥᱚᱫᱚᱨ ᱜᱮ ᱛᱟᱵᱚᱱᱟ᱾ ᱛᱚᱵᱮ ᱢᱩᱪᱟᱹᱫ ᱵᱮᱲᱟ ᱨᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱᱟ, ᱡᱟᱱᱟᱢ ᱟᱭᱳ, ᱡᱟᱱᱟᱢ ᱵᱟᱵᱟ ᱠᱚᱫᱚ ᱱᱚᱝᱠᱟ ᱟᱞᱚᱵᱚᱱ ᱦᱟᱨᱠᱮᱛ ᱠᱚᱢᱟ᱾ ᱦᱟᱹᱴᱤᱧ ᱟᱠᱟᱱ ᱟᱭᱳ ᱵᱟᱵᱟ ᱪᱮ ᱜᱚᱲᱚᱢ ᱵᱟᱵᱟ ᱜᱚᱲᱚᱢ ᱟᱭᱳ ᱱᱚᱝᱠᱟ ᱠᱚᱥᱴᱚ ᱫᱚ ᱟᱞᱚᱵᱚᱱ ᱧᱮᱞ ᱦᱚᱪᱚ ᱠᱚᱢᱟ᱾ ᱡᱟᱦᱟᱸᱭ ᱠᱚᱣᱟᱜ ᱜᱷᱟᱨᱚᱸᱡᱽ ᱨᱮ ᱱᱚᱝᱠᱟ ᱠᱟᱹᱦᱱᱤ ᱡᱩᱫᱤ ᱧᱮᱞᱚᱜᱚᱜᱼᱟ, ᱛᱚᱵᱮ ᱨᱚᱲ ᱫᱚ ᱱᱟᱦᱟᱜ ᱤᱧ ᱨᱚᱲ ᱜᱮᱭᱟ᱾ ᱡᱩᱫᱤ ᱤᱧ ᱦᱚᱧ ᱵᱷᱩᱞ ᱵᱟᱹᱲᱤᱡ ᱛᱟᱵᱚᱱᱟ, ᱛᱚᱵᱮ ᱟᱯᱮ ᱥᱟᱱᱟᱢ ᱠᱚᱛᱮ ᱤᱧ ᱦᱚᱸ ᱛᱟᱵᱚᱱ ᱢᱤᱛᱟᱹᱧ ᱯᱮ᱾ ᱟᱵᱚ ᱫᱚ ᱟᱵᱚ ᱟᱵᱚ ᱛᱮᱜᱮ ᱵᱚ ᱵᱩᱯᱩᱡᱷᱟᱹᱣᱟ᱾ ᱛᱚᱵᱮ ᱱᱤᱛᱚᱜᱟᱜ ᱱᱚᱣᱟ ᱫᱩᱠ ᱢᱮᱥᱟ ᱫᱩᱠᱷᱟᱹᱞᱤᱭᱟᱹ ᱠᱟᱛᱷᱟ ᱦᱚᱯᱚᱱ ᱠᱤᱢᱤᱱ ᱛᱟᱞᱟᱨᱮ, ᱡᱟᱱᱟᱢ ᱟᱭᱳ ᱡᱟᱞᱟᱨᱮ, ᱱᱚᱣᱟ ᱫᱩᱠᱷᱟᱹᱞᱤᱭᱟᱹ ᱠᱟᱛᱷᱟ ᱫᱚ ᱱᱚᱰᱮ ᱜᱤᱧ ᱠᱮᱪᱮᱫ ᱰᱩᱜᱤᱭᱮᱫ ᱛᱟᱵᱚᱱᱟ᱾ ᱟᱯᱮ ᱪᱮᱫ ᱯᱮ ᱩᱭᱦᱟᱹᱨ ᱛᱟᱵᱚᱱᱟ? ᱛᱚᱵᱮ ᱟᱯᱮᱭᱟᱜ ᱟᱲᱟᱝ ᱵᱟᱨ ᱯᱚᱫ ᱥᱚᱫᱚᱨᱤᱧ ᱛᱟᱵᱚᱱ ᱯᱮ᱾ ᱢᱟ ᱮᱱᱠᱷᱟᱱ ᱱᱤᱛᱚᱜ ᱫᱚ ᱵᱤᱫᱟᱹᱭᱤᱧ ᱦᱟᱛᱟᱣᱮᱫ ᱛᱟᱵᱚᱱᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱫᱚᱲᱦᱟ ᱛᱮ ᱫᱮ ᱡᱚᱦᱟᱨ᱾